ᱟᱹᱞᱤᱧ ᱜᱮ ᱰᱟᱺᱜᱩᱣᱟᱹ ᱛᱮᱧᱟᱝ, ᱟᱹᱞᱤᱧ ᱯᱟᱦᱴᱟ ᱠᱷᱚᱱ ᱟᱯᱮ ᱞᱟᱹᱜᱤᱫ᱾ ᱱᱚᱣᱟ ᱠᱷᱩᱱᱴᱟᱹᱣ ᱛᱟᱢᱥᱟ ᱴᱟᱺᱰᱤ, 21/11/2021᱾ ᱫᱮᱞᱟ ᱵᱚᱱ ᱡᱚᱛᱚ ᱦᱚᱲ ᱜᱮ ᱱᱟᱣᱟ ᱯᱮᱲᱟ ᱡᱟᱛᱨᱟᱭ ᱩᱫᱩᱜ ᱥᱚᱫᱚᱨᱮᱜᱼᱟ, ᱡᱟᱛᱨᱟ ᱥᱤᱨᱡᱚᱱ ᱥᱤᱥᱤᱨ ᱡᱟᱹᱞᱤ ᱚᱯᱮᱨᱟ᱾ ᱥᱤᱧ ᱢᱟᱨᱥᱟᱞ ᱫᱚ ᱰᱷᱩᱞ ᱛᱟᱢᱥᱟ ᱟᱨ ᱧᱤᱫᱟᱹ ᱵᱮᱲᱟ ᱢᱤᱫ ᱧᱤᱫᱟᱹ ᱡᱟᱛᱨᱟ᱾ ᱫᱮᱞᱟ ᱵᱚᱱ ᱨᱟᱹᱥᱠᱟᱹ ᱨᱟᱹᱥᱠᱟᱹ, ᱦᱚᱲ ᱠᱚ ᱡᱚᱢᱚᱠ ᱨᱚᱢᱚᱡᱽ ᱠᱚ ᱮᱱᱮᱡ ᱠᱟᱱ ᱞᱮᱠᱟ ᱟᱵᱚ ᱦᱚᱸᱵᱚᱱ ᱮᱱᱮᱡ ᱥᱮᱨᱮᱧᱟ ᱱᱚᱣᱟ ᱠᱷᱩᱱᱴᱟᱹᱣ ᱛᱟᱢᱥᱟ ᱴᱟᱺᱰᱤ ᱨᱮ᱾ 21/11/2021 ᱦᱤᱡᱩᱜ ᱠᱟᱱᱟᱭ ᱡᱟᱛᱨᱟ ᱥᱤᱨᱡᱚᱱ ᱥᱤᱥᱤᱨ ᱡᱟᱹᱞᱤ ᱚᱯᱮᱨᱟ᱾ ᱱᱚᱣᱟ ᱠᱷᱩᱱᱴᱟᱹᱣ ᱛᱟᱢᱥᱟ ᱴᱟᱺᱰᱤ ᱨᱮ᱾ ᱫᱮᱞᱟ ᱵᱚᱱ 21/11/2021 ᱟᱞᱚᱵᱚᱱ ᱦᱤᱲᱤᱧ ᱢᱟ᱾ ᱡᱟᱣ ᱥᱮᱨᱢᱟ ᱞᱮᱠᱟᱜᱮ ᱱᱮᱥ ᱦᱚᱸ ᱟᱹᱰᱤ ᱫᱩᱞᱟᱹᱲ ᱛᱟᱢᱥᱟ ᱦᱩᱭᱩᱜᱼᱟ᱾ ᱥᱟᱱᱟᱢ ᱟᱲᱮᱯᱟᱥᱮ ᱟᱨ ᱵᱟᱝ ᱥᱟᱺᱜᱤᱧ ᱥᱟᱺᱜᱤᱧ ᱦᱚᱲ ᱠᱚ ᱦᱮᱡ ᱥᱮᱴᱮᱨ ᱠᱟᱛᱮ ᱱᱚᱣᱟ ᱠᱷᱩᱱᱴᱟᱹᱣ ᱡᱟᱛᱨᱟ ᱴᱟᱺᱰᱤ ᱨᱮ ᱠᱷᱮᱞᱳᱰ ᱠᱚ ᱧᱮᱞᱟ᱾ ᱚᱱᱟ ᱥᱟᱶᱛᱮ ᱥᱤᱧ ᱢᱟᱨᱥᱟᱞ ᱫᱚ ᱰᱷᱟᱹᱵᱩᱞ ᱛᱟᱢᱥᱟ, ᱡᱳᱨᱥᱳᱨ ᱰᱷᱟᱹᱵᱩᱞ ᱛᱟᱢᱥᱟ᱾ ᱡᱟᱣ ᱥᱮᱨᱢᱟ ᱞᱮᱠᱟᱜᱮ ᱱᱮᱥ ᱦᱚᱸ ᱱᱚᱜᱼᱚᱭ ᱥᱮᱴᱮᱨᱱᱟ 21/11/2021, ᱡᱚᱛᱚ ᱦᱚᱲ ᱠᱚ ᱞᱟᱹᱜᱤᱫ ᱥᱟᱹᱜᱩᱱ ᱵᱮᱣᱨᱟ᱾ ᱫᱮᱞᱟ ᱵᱚᱱ ᱮᱱᱠᱷᱟᱱ ᱟᱡᱟᱜ ᱵᱩᱦᱤ ᱧᱩᱛᱩᱢ ᱵᱟᱹᱦᱩ ᱡᱚᱝ ᱢᱮ ᱯᱮᱲᱟ ᱫᱟᱫᱟ, ᱦᱤᱨᱤ ᱟᱞᱚᱢ ᱦᱤᱡᱩᱜᱼᱟ᱾ ᱛᱚᱵᱮ ᱠᱷᱟᱱ ᱱᱟᱣᱟ ᱱᱟᱣᱟ ᱦᱤᱨᱳ ᱢᱮᱱ ᱜᱟᱱ ᱞᱮᱠᱷᱟᱱ ᱚᱥᱳᱠ, ᱚᱱᱟ ᱥᱟᱶᱛᱮ ᱧᱮᱞᱚᱜ ᱠᱤᱱ ᱵᱟᱹᱵᱩ ᱰᱟᱠᱛᱚᱨ, ᱚᱱᱟ ᱥᱟᱶᱛᱮ ᱠᱚᱢᱮᱰᱤ ᱢᱟᱥᱴᱟᱨ ᱵᱟᱹᱵᱩ ᱡᱚᱭᱚ ᱛᱤᱠᱤᱱ᱾ ᱚᱱᱟ ᱥᱟᱶᱛᱮ ᱢᱮᱱᱟᱭᱟ ᱢᱟᱨᱟᱝ ᱫᱟᱫᱟ ᱦᱚᱨᱮᱥ᱾ ᱵᱩᱦᱤ ᱧᱩᱛᱩᱢ ᱵᱟᱹᱦᱩ ᱡᱚᱝ ᱢᱮ ᱯᱮᱲᱟ ᱫᱟᱫᱟ, ᱦᱤᱨᱤ ᱟᱞᱚᱢ ᱦᱤᱡᱩᱜᱼᱟ᱾ ᱡᱟᱛᱨᱟ ᱥᱤᱨᱡᱚᱱ᱾